ᱟᱠᱟᱱᱟ᱾ ᱛᱮᱦᱮᱧ ᱠᱟᱹᱴᱤᱡ ᱴᱟᱭᱤᱢ ᱤᱧ ᱧᱟᱢ ᱠᱟᱜᱼᱟ ᱛᱚ, ᱚᱱᱟ ᱠᱷᱟᱹᱛᱤᱨ ᱯᱷᱮᱥᱵᱩᱠ ᱞᱟᱭᱤᱵᱷ ᱨᱮ ᱥᱮᱴᱮᱨ ᱦᱩᱭ ᱟᱠᱟᱱᱟ᱾ ᱵᱤᱴᱤ ᱥᱠᱩᱞ ᱪᱟᱞᱟᱜ ᱠᱟᱱᱟᱭ᱾ ᱚᱠᱟᱛᱮᱢ ᱪᱟᱞᱟᱜ ᱠᱟᱱᱟ ᱵᱤᱴᱤ? ᱚᱞᱚᱜ ᱮᱢ ᱪᱟᱞᱟᱜ ᱠᱟᱱᱟ? ᱳᱦᱳ᱾ ᱦᱤᱡᱩᱜ, ᱦᱤᱡᱩᱜ, ᱦᱤᱡᱩᱜ᱾ ᱚᱞᱚᱜ ᱮᱢ ᱪᱟᱞᱟᱜ ᱠᱟᱱᱟ? ᱚᱞᱚᱜ ᱮᱢ ᱪᱟᱞᱟᱜ ᱠᱟᱱᱟ? ᱢᱟᱥᱮ ᱞᱟᱹᱭ ᱛᱟᱞᱟᱝ ᱢᱮ, ᱦᱮᱸ᱾ ᱞᱟᱹᱭᱟᱢ ᱠᱟᱹᱱᱟᱹᱧ, ᱦᱮᱸ᱾ ᱤᱧ ᱪᱮᱫ ᱤᱧ ᱞᱟᱹᱭᱟ, ᱟᱢ ᱦᱟᱸᱜ ᱞᱟᱹᱭ ᱢᱮ ᱚᱱᱠᱟ, ᱦᱮᱸ᱾ ᱚ᱾ ᱚ᱾ ᱚᱛ᱾ ᱚᱛ᱾ ᱚᱜ᱾ ᱚ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱟᱡ᱾ ᱟᱡ᱾ ᱟᱢ᱾ ᱟᱢ᱾ ᱟᱹᱣ᱾ ᱟᱹᱣ᱾ ᱤ᱾ ᱤ᱾ ᱤᱥ᱾ ᱤᱥ᱾ ᱤᱦ᱾ ᱤᱦ᱾ ᱤᱧ᱾ ᱤᱧ᱾ ᱤᱨ᱾ ᱤᱨ᱾ ᱩ᱾ ᱩ᱾ ᱩᱪ᱾ ᱩᱪ᱾ ᱩᱫ᱾ ᱩᱫ᱾ ᱩᱬ᱾ ᱩᱬ᱾ ᱩᱭ᱾ ᱩᱭ᱾ ᱮ᱾ ᱮ᱾ ᱮᱯ᱾ ᱮᱯ᱾ ᱮᱲ᱾ ᱮᱢ᱾ ᱮᱱ᱾ ᱮᱱ᱾ ᱮᱲ᱾ ᱚ᱾ ᱩ᱾ ᱩ᱾ ᱩᱴ᱾ ᱩᱴ᱾ ᱩᱵ᱾ ᱩᱵ᱾ ᱩᱝ᱾ ᱩᱝ᱾ ᱩᱦ᱾ ᱩᱦ᱾ ᱜᱟᱱ ᱠᱮᱜᱼᱟᱢ᱾ ᱱᱚᱣᱟ ᱫᱚ ᱪᱤᱠᱤ ᱠᱟᱱ ᱛᱟᱵᱚᱱᱟ, ᱦᱮᱸ᱾ ᱛᱟᱨᱯᱚᱨᱮ ᱱᱤᱛᱚᱜ ᱫᱚ ᱪᱤᱠᱤ ᱯᱚᱨᱮ ᱩᱲᱤᱭᱟᱹ ᱛᱮᱞᱟᱝ ᱚᱞᱚᱜᱼᱟ᱾ ᱚ᱾ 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 ᱟ᱾ ᱟ᱾ ᱦᱚᱨᱥᱚᱭ᱾ ᱦᱚᱨᱥᱚᱭ᱾ ᱫᱤᱨᱜᱷᱚᱭ᱾ ᱫᱤᱨᱜᱷᱚᱭ᱾ ᱨᱩ᱾ ᱨᱩ᱾ ᱮ᱾ ᱮ᱾ ᱚᱭ᱾ ᱚᱭ᱾ ᱚ᱾ ᱚ᱾ ଔ᱾ ଔ᱾ ᱠᱚ᱾ ᱠᱚ᱾ ᱠᱷᱚ᱾ ᱠᱷᱚ᱾ ᱜᱚ᱾ ᱜᱚ᱾ ᱜᱷᱚ᱾ ᱜᱷᱚ᱾ ᱦᱮᱸ, ᱡᱷᱚᱛᱚ ᱜᱮ ᱥᱚᱢᱟᱱ ᱜᱮ ᱟᱸᱡᱚᱢᱚᱜ ᱠᱟᱱ ᱛᱟᱢᱟ᱾ ᱤᱝᱞᱤᱥ ᱛᱮ ᱞᱟᱹᱭ ᱢᱮ, ᱤᱝᱞᱤᱥ ᱛᱮ᱾ ᱤᱝᱞᱤᱥ ᱛᱮ, ᱦᱮᱸ? ᱦᱟᱯᱮ, ᱦᱟᱯᱮ, ᱱᱚᱰᱮ ᱛᱤᱸᱜᱩᱱ ᱢᱮ᱾ ᱤᱝᱞᱤᱥ ᱛᱮ ᱞᱟᱹᱭ ᱛᱟᱞᱟᱝ ᱢᱮ, ᱦᱮᱸ? ᱚᱣᱟᱱ᱾ ᱞᱟᱹᱭ ᱢᱮ, ᱚᱣᱟᱱ᱾ ᱞᱟᱹᱭ ᱢᱮ᱾ ᱚᱣᱟᱱ᱾ ᱛᱟᱯᱚᱨᱮ? ᱴᱩ᱾ ᱛᱟᱯᱚᱨᱮ? ᱚᱣᱟᱱ, ᱴᱩ, ᱛᱟᱯᱚᱨᱮ? ᱚᱣᱟᱱ, ᱴᱩ᱾ ᱞᱟᱹᱭ ᱢᱮ᱾ ᱛᱷᱨᱤ᱾ ᱡᱳᱨ ᱞᱟᱹᱭ ᱢᱮ᱾ ᱛᱷᱨᱤ᱾ ᱦᱮᱸ, ᱛᱷᱨᱤ᱾ ᱛᱟᱯᱚᱨᱮ? ᱛᱟᱯᱚᱨᱮ? ᱚᱣᱟᱱ᱾ One, two, two. Three. Three. ᱛᱟᱯᱚᱨᱮ? ᱯᱷᱳᱨ᱾ ᱯᱷᱳᱨ᱾ ᱛᱟᱯᱚᱨᱮ? ᱯᱷᱟᱭᱤᱵᱷ᱾ ᱯᱷᱟᱭᱤᱵᱷ᱾ ᱛᱟᱯᱚᱨᱮ? ᱥᱤᱠᱥ᱾ ᱥᱤᱠᱥ᱾ ᱛᱟᱯᱚᱨᱮ? ᱥᱮᱵᱷᱮᱱ᱾ ᱥᱮᱵᱷᱮᱱ᱾ ᱛᱟᱯᱚᱨᱮ? ᱮᱭᱤᱴ᱾ ᱮᱭᱤᱴ᱾ ᱛᱟᱯᱚᱨᱮ? ᱱᱟᱭᱤᱱ᱾ ᱱᱟᱭᱤᱱ᱾ ᱛᱟᱯᱚᱨᱮ? 10᱾ 10᱾ ᱦᱳᱭ, ᱦᱳᱭ᱾ ABCD ᱞᱟᱹᱭ ᱢᱮᱥᱮ᱾ ᱮ᱾ ᱞᱟᱹᱭ ᱢᱮ, ᱞᱟᱹᱭ ᱢᱮ, ᱞᱚᱜᱚᱱ, ᱞᱚᱜᱚᱱ, ᱞᱚᱜᱚᱱ᱾ ᱮ᱾ ᱛᱟᱯᱚᱨᱮ? ᱛᱟᱯᱚᱨᱮ? ᱡᱤ᱾ ᱵᱤ᱾ ᱞᱟᱹᱭ ᱢᱮ, ᱵᱤ᱾ ᱵᱮᱜᱽ᱾ ᱦᱟᱯᱮ, ᱦᱟᱯᱮ, ᱦᱚᱸ, ᱵᱮᱜᱽ ᱫᱚ ᱠᱟᱱᱟ, ᱦᱚᱸ, ᱦᱚᱸ, ᱵᱤ᱾ ᱵᱤ᱾ ᱛᱟᱯᱚᱨᱮ? ᱪᱤ᱾ ᱦᱮᱸ᱾ ᱤ᱾ ᱰᱤ᱾ ᱪᱤ᱾ ᱦᱮᱸ, ᱛᱟᱯᱚᱨᱮ? ᱤ᱾ ᱦᱮᱸ, ᱟᱸᱜᱚᱵ ᱠᱮᱜᱼᱟᱭ, ᱡᱟᱹᱯᱤᱫ ᱥᱟᱱᱟ ᱠᱮᱫᱮ᱾ ᱤ᱾ ᱤ᱾ ᱛᱟᱯᱚᱨᱮ? ᱮᱯᱷ᱾ ᱦᱮᱸ᱾ ᱡᱤ᱾ ᱡᱤ᱾ ᱮᱭᱤᱪ᱾ ᱮᱭᱤᱪ᱾ ᱛᱟᱯᱚᱨᱮ? ᱟᱭ᱾ ᱟᱭ᱾ ᱡᱮ᱾ ᱡᱮ᱾ ᱛᱟᱯᱚᱨᱮ? ᱡᱮ᱾ ᱢᱟᱢᱟ᱾ ᱚ᱾ ᱮᱱ ᱯᱚᱨᱮ? ᱚ, ᱚ᱾ ᱮᱱ ᱯᱚᱨᱮ ᱞᱟᱹᱭ ᱢᱮ᱾ ᱚ, ᱚ᱾ ᱞᱟᱢᱨᱟᱭ ᱢᱩᱨᱢᱩ, ᱥᱟᱹᱜᱩᱱ ᱥᱮᱛᱟᱜ᱾ ᱵᱟᱦᱟᱫᱩᱨ ᱫᱟ, ᱜᱳᱵᱤᱱᱫᱚ ᱦᱟᱸᱥᱫᱟ, ᱦᱟᱭ᱾ ᱨᱟᱢᱫᱮᱵ ᱵᱮᱥᱨᱟ, ᱱᱟᱯᱟᱭ ᱜᱮ ᱥᱮ ᱫᱟᱫᱟ? ᱱᱟᱯᱟᱭ ᱜᱮ, ᱱᱟᱯᱟᱭ ᱜᱮ᱾ ᱚ᱾ ᱚ, ᱛᱟᱯᱚᱨᱮ? ᱤᱥ, ᱵᱟᱢ ᱞᱟᱹᱭᱮᱜᱼᱟ᱾ ᱱᱟᱯᱟᱭ ᱜᱮ, ᱠᱚᱢᱮᱱᱴ ᱛᱟᱵᱚᱱ ᱯᱮ᱾ ᱪᱮᱫ? ᱱᱮᱴᱣᱟᱨᱠ ᱠᱟᱹᱴᱤᱡ ᱵᱟᱭ ᱧᱟᱢ ᱥᱟᱹᱵᱤᱛᱮᱜᱼᱟ ᱥᱮ, ᱚᱱᱟ ᱠᱟᱹᱴᱤᱡ ᱯᱨᱚᱵᱞᱮᱢ ᱧᱚᱜ᱾ ᱠᱟᱹᱴᱤᱡ ᱛᱟᱞᱟᱝ ᱵᱟᱦᱨᱮ ᱥᱮᱱ ᱪᱟᱞᱟᱜ ᱠᱟᱱᱟ᱾ ᱠᱮᱱᱫᱨᱚ ᱥᱚᱨᱠᱟᱨ, ᱜᱳᱵᱤᱱᱫᱚ ᱦᱟᱸᱥᱫᱟ, ᱠᱮᱱᱫᱨᱚ ᱥᱚᱨᱠᱟᱨ᱾ ᱞᱤᱞᱤᱢᱩᱱᱤ ᱢᱟᱨᱰᱤ, ᱡᱚᱦᱟᱨ ᱜᱮ, ᱡᱚᱦᱟᱨ ᱜᱮ᱾ ᱢᱟᱥᱴᱟᱨ JNM, ᱪᱮᱫ ᱠᱷᱚᱵᱚᱨ ᱞᱟᱹᱭ ᱢᱮ? ᱠᱷᱚᱵᱚᱨ ᱫᱚ ᱵᱮᱥ ᱜᱮ, ᱠᱷᱚᱵᱚᱨ ᱠᱚᱫᱚ ᱵᱮᱥ ᱜᱮ᱾ Good morning, bro. Love from Thakurmunda. Good morning, all of you. ᱟᱨ ᱠᱷᱚᱵᱚᱨ ᱠᱚ ᱚᱠᱟᱨᱮ ᱫᱟᱫᱟ? ᱚᱲᱟᱜ ᱥᱮᱫ ᱨᱮᱜᱮ, ᱢᱟᱥᱴᱟᱨ JM, ᱚᱲᱟᱜ ᱥᱮᱫ ᱨᱮᱜᱮ᱾ ᱱᱚᱰᱮ ᱱᱮᱴᱣᱟᱨᱠ ᱮ ᱧᱟᱢ ᱧᱚᱜᱟᱭ ᱯᱟᱞᱮ᱾ ᱯᱷᱟᱹᱜᱩ ᱴᱩᱰᱩ, ᱡᱚᱦᱟᱨ ᱜᱮ ᱫᱟᱫᱟ᱾ ᱵᱟᱵᱞᱩ ᱢᱟᱨᱰᱤ ᱚᱯᱷᱤᱥᱤᱭᱟᱞ, ᱪᱮᱫ ᱞᱮᱠᱟ ᱢᱮᱱᱟᱜ ᱵᱤᱱᱟ? ᱱᱟᱯᱟᱭ ᱜᱮ, ᱱᱟᱯᱟᱭ ᱜᱮ, ᱵᱮᱥ ᱜᱮ, ᱵᱮᱥ ᱜᱮ ᱢᱮᱱᱟᱜ ᱞᱤᱧᱟ᱾ ᱴᱷᱟᱹᱠᱩᱨ ᱫᱟᱥ ᱚᱯᱷᱤᱥᱤᱭᱟᱞ, ᱫᱟᱫᱟ ᱜᱩᱰ ᱢᱚᱨᱱᱤᱝ, ᱜᱩᱰ ᱢᱚᱨᱱᱤᱝ, ᱜᱩᱰ ᱢᱚᱨᱱᱤᱝ᱾ ᱟᱨ ᱢᱟᱥᱴᱟᱨ ᱡᱮ ᱮᱢ ᱞᱟᱭᱤᱵᱷ ᱦᱮᱡ ᱨᱮᱱᱟᱜ ᱠᱟᱨᱚᱱ, ᱞᱟᱭᱤᱵᱷ ᱦᱮᱡ ᱨᱮᱱᱟᱜ ᱚᱱᱠᱟ ᱠᱟᱨᱚᱱ ᱫᱚ ᱵᱟᱝᱟ, ᱟᱯᱰᱮᱴ ᱜᱮ᱾ ᱢᱮᱱᱫᱚ ᱞᱟᱹᱭ ᱜᱟᱱᱚᱜᱚᱜᱼᱟ, ᱟᱹᱰᱤ ᱫᱤᱱ ᱠᱷᱚᱱ ᱞᱟᱭᱤᱵᱷ ᱵᱟᱝ ᱦᱮᱡ ᱦᱩᱭ ᱟᱠᱟᱱᱟ᱾ ᱱᱤᱦᱟᱹᱛᱤ ᱡᱮᱦᱮᱛᱩ ᱞᱟᱭᱤᱵᱷ ᱯᱷᱮᱥᱤᱞᱤᱴᱤ ᱢᱮᱱᱟᱜ ᱟᱠᱟᱫᱼᱟ, ᱛᱚ ᱚᱰᱤᱭᱮᱱᱥ ᱥᱟᱞᱟᱜ ᱨᱚᱯᱚᱲ ᱵᱟᱠᱷᱨᱟ, ᱛᱚ ᱱᱚᱣᱟ ᱫᱚ ᱢᱤᱫᱴᱟᱝ ᱚᱠᱛᱚ ᱜᱮ ᱵᱟᱝ ᱧᱟᱢᱚᱜ ᱛᱟᱦᱮᱸᱫ, ᱠᱟᱹᱴᱤᱡ ᱛᱮᱦᱮᱧ ᱠᱟᱹᱴᱤᱡ ᱤᱧ ᱚᱰᱚᱠ ᱧᱚᱜ ᱠᱮᱜᱼᱟ᱾ ᱟᱫᱚ ᱚᱱᱟ ᱪᱮᱫ ᱦᱚᱸ ᱚᱱᱠᱟ ᱥᱯᱮᱥᱟᱞ ᱠᱟᱨᱚᱱ ᱫᱚ ᱵᱟᱹᱱᱩᱜ ᱠᱟᱜᱼᱟ, ᱱᱚᱝᱠᱟ ᱜᱮ ᱡᱟᱥᱴ ᱠᱟᱹᱴᱤᱡ ᱨᱚᱯᱚᱲ ᱠᱚ ᱵᱟᱠᱷᱨᱟ ᱜᱮ᱾ ᱛᱮᱦᱮᱧ ᱠᱟᱹᱴᱤᱡ ᱯᱷᱨᱤ ᱴᱟᱭᱤᱢ ᱤᱧ ᱧᱟᱢ ᱠᱮᱜᱼᱟ᱾ ᱛᱚ ᱤᱥᱩ fitness, I love your comedy video, ᱟᱹᱰᱤ ᱟᱹᱰᱤ ᱥᱟᱨᱦᱟᱣ᱾ ᱞᱤᱞᱤᱢᱚᱱᱤ ᱢᱟᱨᱰᱤ, ᱟᱹᱵᱤᱱᱟᱜ ᱠᱚᱢᱮᱰᱤ ᱵᱷᱤᱰᱤᱭᱳ ᱟᱹᱰᱤ ᱱᱟᱯᱟᱭ, ᱟᱹᱰᱤ ᱫᱤᱱ ᱜᱮ ᱧᱮᱞᱟᱞᱤᱧ, ᱟᱹᱰᱤ ᱟᱹᱰᱤ ᱥᱟᱨᱦᱟᱣ᱾ ᱯᱷᱟᱹᱜᱩ ᱠᱤᱥᱠᱩ, ᱦᱟᱭ ᱫᱟᱫᱟ᱾ ᱯᱷᱟᱹᱜᱩ ᱠᱤᱥᱠᱩ, ᱡᱚᱦᱟᱨ ᱜᱮ ᱫᱟᱫᱟ, ᱡᱚᱦᱟᱨ ᱜᱮ᱾ ABS blogs, Ramo Soren official, ᱵᱟᱦᱟᱫᱩᱨ ᱫᱟᱫᱟ, ᱪᱮᱫ ᱮᱢ ᱪᱤᱠᱟᱹᱭᱮᱫᱼᱟ? ᱪᱮᱫ ᱦᱚᱸ ᱵᱟᱝᱟ, ᱱᱤᱛᱚᱜ ᱫᱚ ᱡᱟᱥᱴ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ, ᱪᱮᱫ ᱦᱚᱸ ᱚᱱᱠᱟ ᱠᱚᱫᱚ ᱵᱟᱝᱟ᱾ ᱟᱞᱮ ᱠᱚ ᱱᱟ ᱥᱟᱯᱳᱨᱴ ᱞᱮᱵᱮ ᱱᱤᱦᱟᱹᱛᱤ, ᱵᱟᱵᱞᱩ ᱢᱟᱨᱰᱤ ᱚᱯᱷᱤᱥᱤᱭᱟᱞ᱾ ᱱᱤᱦᱟᱹᱛᱤ, ᱱᱤᱦᱟᱹᱛᱤ᱾ ᱟᱥᱟᱢ ᱵᱚᱭ, ᱦᱮᱞᱳ ᱫᱟᱫᱟ᱾ ᱟᱥᱟᱢ ᱵᱚᱭ, ᱧᱩᱛᱩᱢ ᱟᱥᱟᱢ ᱵᱚᱭ ᱥᱮ ᱟᱥᱟᱢ ᱠᱷᱚᱱ ᱠᱤᱱ ᱞᱟᱹᱭᱮᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱳ, ᱡᱟᱦᱟᱸ ᱠᱟᱱ ᱜᱮ, ᱟᱹᱰᱤ ᱟᱹᱰᱤ ᱥᱟᱨᱦᱟᱣ᱾ ᱞᱤᱞᱤᱢᱚᱱᱤ, ᱪᱮᱫ ᱞᱮᱠᱟ ᱢᱮᱱᱟᱜ ᱵᱤᱱᱟ? ᱟᱹᱰᱤ ᱟᱹᱰᱤ ᱱᱟᱯᱟᱭ, ᱟᱹᱰᱤ ᱵᱮᱥ, ᱴᱷᱤᱠ ᱴᱷᱟᱠ, ᱡᱚᱛᱚᱱᱟᱜ ᱳᱠᱮ ᱜᱮᱭᱟ, ᱪᱮᱫ ᱦᱚᱸ ᱚᱱᱠᱟ ᱮᱴᱠᱮᱴᱚᱬᱮ ᱵᱟᱹᱱᱩᱜ ᱠᱟᱜᱼᱟ᱾ ᱯᱷᱟᱹᱜᱩ ᱴᱩᱰᱩ, ᱟᱨ ᱯᱨᱳᱜᱨᱟᱢ ᱫᱚ ᱚᱠᱟ ᱠᱚᱨᱮ? ᱯᱨᱳᱜᱨᱟᱢ ᱫᱚ ᱱᱤᱛ ᱫᱚ ᱦᱟᱸᱜ ᱵᱟᱹᱱᱩᱜ ᱠᱟᱜᱼᱟ, ᱱᱤᱛ ᱫᱚ ᱵᱟᱹᱞᱤᱧ ᱥᱟᱵ ᱠᱟᱜᱼᱟ, ᱱᱤᱛ ᱫᱚ ᱥᱩᱴᱤᱝ ᱯᱨᱳᱜᱨᱟᱢ ᱜᱮ ᱪᱟᱹᱞᱩ ᱟᱠᱟᱱᱟ᱾ ᱥᱩᱴᱤᱝ ᱯᱨᱳᱜᱨᱟᱢ ᱛᱮᱦᱮᱧ ᱠᱟᱹᱴᱤᱡ ᱞᱮ ᱪᱷᱩᱴᱤ ᱧᱚᱜ ᱠᱟᱜᱼᱟ ᱥᱩᱴᱤᱝ ᱠᱷᱚᱡ᱾ ᱢᱟᱥᱴᱟᱨ ᱡᱮ ᱫᱟᱫᱟ, ᱤᱧ ᱫᱚ ᱵᱟᱞᱮᱥᱚᱨ ᱪᱟᱸᱫᱤᱯᱩᱨ ᱠᱷᱚᱱ᱾ ᱟᱪᱪᱷᱟ, ᱟᱪᱪᱷᱟ, ᱵᱟᱞᱮᱥᱚᱨ ᱪᱟᱸᱫᱤᱯᱩᱨ ᱠᱷᱚᱱ, ᱟᱹᱰᱤ ᱟᱹᱰᱤ ᱥᱟᱨᱦᱟᱣ᱾ ᱢᱩᱠᱮᱥ ᱥᱚᱨᱮᱱ ᱫᱟᱫᱟ, ᱟᱹᱵᱤᱱ ᱫᱚ ᱚᱠᱟᱨᱮᱱ? ᱢᱩᱠᱮᱥ ᱥᱚᱨᱮᱱ, ᱟᱹᱞᱤᱧ ᱫᱚ ᱦᱩᱭᱩᱜ ᱠᱟᱱᱟᱞᱤᱧ ᱩᱲᱤᱥᱥᱟ, ᱵᱷᱚᱸᱡᱽ ᱫᱤᱥᱚᱢ, ᱢᱚᱭᱩᱨᱵᱷᱚᱸᱡᱽ ᱰᱤᱥᱴ, ᱨᱟᱥᱜᱳᱵᱤᱱᱫᱯᱩᱨ ᱵᱞᱚᱠ, ᱱᱚᱲᱜᱚᱡᱟ ᱯᱚᱧᱪᱟᱭᱮᱛ, ᱜᱨᱟᱢ ᱯᱚᱧᱪᱟᱭᱮᱛ, ᱠᱚᱲᱟᱯᱟᱲᱟ ᱟᱹᱛᱩ᱾ ᱯᱷᱟᱹᱜᱩ ᱠᱤᱥᱠᱩ, ᱟᱨ ᱠᱷᱚᱵᱚᱨ ᱫᱚ ᱚᱠᱟ? ᱫᱟᱫᱟ, ᱞᱟᱹᱭ ᱵᱤᱱ᱾ ᱱᱟᱯᱟᱭ ᱜᱮ᱾ ᱥᱤᱵ ᱥᱚᱝᱠᱚᱨ ᱦᱮᱢᱵᱨᱚᱢ ᱫᱟᱫᱟ, ᱡᱚᱦᱟᱨ ᱜᱮ᱾ ᱥᱤᱛᱟ ᱢᱟᱨᱰᱤ ᱚᱯᱷᱤᱥᱤᱭᱟᱞ, ᱡᱚᱦᱟᱨ ᱜᱮ ᱫᱟᱫᱟ, ᱡᱚᱦᱟᱨ ᱜᱮ᱾ ᱢᱟᱞᱟ ᱯᱚᱛᱟᱢ ᱴᱮᱞᱤᱠᱚᱢ, ᱢᱟᱞᱟ ᱯᱚᱛᱟᱢ ᱴᱮᱞᱤᱠᱚᱢ ᱤᱭᱩᱴᱩᱵᱽ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱢᱟᱞᱟ ᱯᱚᱛᱟᱢ ᱤᱭᱩᱴᱩᱵᱽ ᱪᱮᱱᱮᱞ ᱨᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱜᱩᱰ ᱢᱚᱨᱱᱤᱝ ᱫᱟᱫᱟ, ᱵᱷᱩᱛᱤᱭᱟᱹ, ᱡᱷᱟᱲᱠᱷᱚᱸᱰ ᱠᱷᱚᱱ᱾ ᱟᱪᱪᱷᱟ, ᱧᱩᱛᱩᱢ ᱫᱚ ᱦᱩᱭᱩᱜ ᱠᱟᱱᱟ ᱢᱟᱱᱰᱤ ᱵᱟᱹᱵᱩ, ᱢᱟᱱᱰᱤ ᱵᱟᱹᱵᱩ᱾ ᱜᱩᱰ ᱢᱚᱨᱱᱤᱝ ᱫᱟᱫᱟ, ᱵᱷᱩᱛᱤᱭᱟᱹ, ᱡᱷᱟᱲᱠᱷᱚᱸᱰ ᱠᱷᱚᱱ ᱢᱟᱱᱰᱤ ᱵᱟᱹᱵᱩ ᱠᱟᱱᱟ ᱠᱤᱱ᱾ ᱟᱥᱟᱢ ᱵᱚᱭ, ᱤᱧ ᱫᱚ ᱟᱥᱟᱢ ᱠᱷᱚᱱ᱾ ᱟᱪᱪᱷᱟ, ᱟᱪᱪᱷᱟ, ᱟᱥᱟᱢ ᱠᱷᱚᱱ ᱠᱤᱱ ᱞᱟᱹᱭᱟ᱾ ᱟᱥᱟᱢ ᱥᱮᱫᱟᱜ ᱦᱟᱞᱪᱟᱞ ᱞᱟᱹᱭ ᱵᱤᱱ, ᱚᱠᱟ ᱞᱮᱠᱟ? ᱯᱮᱲᱟ ᱦᱤᱨᱤ ᱞᱮ ᱪᱟᱞᱟᱜᱼᱟ ᱢᱤᱫ ᱫᱤᱱ ᱟᱥᱟᱢ ᱥᱮᱱ᱾ ᱵᱮᱥᱨᱟ ᱜᱳᱥᱴᱤ ᱚᱯᱷᱤᱥᱤᱭᱟᱞ, ᱫᱟᱫᱟ, ᱤᱧ ᱫᱚ ᱵᱤᱥᱚᱭ ᱢᱚᱭᱩᱨᱵᱷᱚᱸᱡᱽ ᱠᱷᱚᱱ᱾ ᱟᱹᱰᱤ ᱟᱹᱰᱤ ᱥᱟᱨᱦᱟᱣ᱾ ᱯᱷᱟᱹᱜᱩ ᱴᱩᱰᱩ, ᱟᱞᱮ ᱫᱚ OD 11 Mayurbhanj. ᱜᱟᱹᱰᱤ ᱱᱚᱢᱵᱚᱨ ᱵᱤᱱ ᱞᱟᱹᱭᱮᱜᱼᱟ ᱥᱮ ᱪᱮᱫ? ᱜᱟᱹᱰᱤ ᱱᱚᱢᱵᱚᱨ ᱠᱤᱱ ᱞᱟᱹᱭ ᱠᱮᱜᱼᱟ, OD 11 Mayurbhanj. ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱯᱷᱟᱹᱜᱩ ᱠᱤᱥᱠᱩ ᱵᱟᱫᱩ ᱫᱟ, ᱟᱹᱵᱤᱱᱟᱜ ᱠᱚᱢᱮᱰᱤ ᱟᱹᱰᱤ ᱫᱤᱱ ᱠᱷᱚᱱ ᱞᱤᱧ ᱧᱮᱞ ᱮᱫᱟ, ᱟᱹᱰᱤ ᱱᱟᱯᱟᱭ ᱠᱚᱢᱮᱰᱤ ᱛᱟᱹᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱥᱟᱨᱦᱟᱣ, ᱥᱟᱨᱦᱟᱣ᱾ ᱥᱟᱹᱨᱤᱜᱮ ᱟᱯᱮ ᱠᱚᱜᱮ ᱥᱟᱨᱦᱟᱣ ᱪᱟᱞ ᱨᱮᱱᱟᱜ ᱠᱟᱛᱷᱟ, ᱟᱨ ᱚᱠᱚᱭᱮᱢ ᱥᱟᱨᱦᱟᱣ ᱮᱢ ᱪᱟᱞᱟᱭᱟ? ᱟᱯᱮ ᱠᱚᱜᱮ ᱵᱷᱤᱰᱤᱭᱳ ᱯᱮ ᱧᱮᱞ ᱵᱟᱲᱟᱭᱮᱫᱼᱟ, ᱟᱹᱰᱤ ᱟᱹᱰᱤ ᱥᱟᱨᱦᱟᱣ ᱚᱱᱟ ᱵᱟᱠᱷᱨᱟ᱾ ᱪᱷᱩᱴᱟᱹᱣ ᱵᱟᱲᱟ ᱦᱩᱭ ᱟᱠᱟᱱᱟ ᱱᱚᱜᱼᱚ ᱱᱚᱝᱠᱟ, ᱟᱯᱮ ᱠᱚ ᱠᱤᱪᱷᱩ ᱜᱟᱱ ᱯᱮ ᱧᱮᱞ ᱵᱟᱲᱟᱭᱮᱫ ᱛᱮ, ᱠᱤᱪᱷᱩ ᱜᱟᱱᱤᱧ ᱞᱟᱹᱭᱟ, ᱟᱹᱰᱤ ᱜᱟᱱ ᱢᱟ ᱵᱟᱝᱟ, ᱠᱤᱪᱷᱩ ᱜᱟᱱᱤᱧ ᱞᱟᱹᱭᱟ᱾ ᱪᱮ ᱠᱤᱪᱷᱩ ᱜᱟᱱ ᱫᱚ ᱱᱚᱣᱟ ᱠᱷᱟᱹᱛᱤᱨᱤᱧ ᱞᱟᱹᱭᱟ, ᱪᱮᱱᱮᱞ ᱨᱮ ᱥᱟᱵᱥᱠᱨᱟᱭᱵᱟᱨ ᱢᱟ ᱚᱱᱠᱟ ᱢᱟ 3.5 ᱞᱟᱠᱷ ᱪᱮᱛᱟᱱ ᱨᱮ ᱢᱮᱱᱟᱜ ᱠᱚᱣᱟ, ᱢᱮᱱᱠᱷᱟᱱ ᱧᱮᱞ ᱫᱚ 10,000 ᱜᱟᱱ ᱦᱚᱲ ᱜᱮᱠᱚ ᱧᱮᱞᱮᱜᱼᱟ ᱨᱮᱜᱩᱞᱟᱨ ᱫᱚ᱾ ᱟᱨ ᱵᱟᱹᱭ ᱵᱟᱹᱭ ᱛᱮ ᱤᱱᱟᱹ ᱯᱚᱨᱮ ᱠᱚ ᱰᱷᱮᱨᱚᱜ ᱠᱟᱱᱟ, ᱢᱮᱱᱠᱷᱟᱱ ᱨᱮᱜᱩᱞᱟᱨ ᱫᱚ 10,000 ᱜᱟᱱ ᱜᱮ᱾ ᱟᱫᱚ ᱩᱱᱠᱩ 10,000 ᱵᱷᱤᱛᱤᱨ ᱨᱮᱜᱮ ᱦᱟᱸᱜ ᱟᱯᱮ ᱠᱚ ᱢᱮᱱᱟᱜ ᱯᱮ ᱛᱟᱵᱚᱱᱟ, ᱚᱱᱟ ᱠᱷᱟᱹᱛᱤᱨ ᱞᱟᱭᱤᱵᱷ ᱤᱧ ᱦᱮᱡ ᱮᱱᱟ, ᱦᱮᱡ ᱥᱚᱸᱜᱮ ᱟᱯᱮ ᱯᱮ ᱦᱮᱡ ᱮᱱᱟ᱾ ᱢᱮᱱᱫᱚ ᱟᱯᱮ ᱠᱚᱜᱮ ᱦᱟᱸᱜ ᱢᱮᱱ ᱤᱧ ᱨᱤᱱ ᱥᱩᱵ ᱪᱤᱱᱛᱚᱠ ᱡᱟᱦᱟᱸ ᱵᱚᱱ ᱞᱟᱹᱭ ᱫᱟᱲᱮᱭᱟᱜᱼᱟ᱾ ᱱᱚᱰᱮ ᱱᱤᱨᱢᱚᱞ ᱢᱟᱨᱰᱤ, ᱡᱚᱦᱟᱨ ᱜᱮ ᱫᱟᱫᱟ, ᱤᱧ ᱫᱚ ᱵᱤᱦᱟᱨ ᱠᱷᱚᱱ, ᱪᱟᱠᱚᱭ ᱯᱨᱚᱠᱷᱚᱸᱰ ᱠᱷᱚᱱ ᱠᱤᱱ ᱞᱟᱹᱭᱮᱜᱼᱟ, ᱪᱟᱠᱚᱭ ᱯᱨᱚᱠᱷᱚᱸᱰ᱾ ᱟᱪᱪᱷᱟ, ᱦᱮᱢᱵᱨᱚᱢ ᱵᱟᱠᱷᱳᱞ, ᱡᱚᱦᱟᱨ ᱜᱮ ᱫᱟᱫᱟ, ᱡᱚᱦᱟᱨ ᱜᱮ᱾ ᱟᱯᱮᱨᱮᱱ ᱵᱟᱹᱵᱩ ᱠᱚᱲᱟ ᱦᱟᱭ ᱫᱟᱫᱟ ᱵᱤᱜᱽ ᱯᱷᱮᱱ᱾ ᱟᱨ ᱫᱤᱱᱮᱥ ᱠᱤᱥᱠᱩ, ᱡᱚᱦᱟᱨ ᱜᱮ ᱫᱟᱫᱟ᱾ ᱥᱤᱵ ᱥᱚᱝᱠᱚᱨ ᱦᱮᱢᱵᱨᱚᱢ, ᱤᱧ ᱫᱚ ᱯᱚᱪᱪᱚᱱᱜᱚᱲᱟ ᱩᱲᱤᱥᱥᱟ ᱡᱟᱯᱟᱜ ᱡᱷᱟᱲᱠᱷᱚᱸᱰ ᱠᱷᱚᱱ᱾ ᱟᱪᱪᱷᱟ, ᱟᱪᱪᱷᱟ, ᱯᱚᱪᱪᱚᱱᱜᱚᱲᱟ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱨᱟᱢ ᱵᱟᱥᱠᱮ, ᱜᱩᱰ ᱢᱚᱨᱱᱤᱝ ᱫᱟᱫᱟ᱾ Can you help me? Yes, I can help you. What type of problem you have? You can say me. Abhijit Kisku, hi. Rajen Besra, hello. Hello, Dinesh, हमार वीडियो दीजिए, हमार वीडियो दीजिए। हमार वीडियो? आज तुम्हार वीडियो कौन सा है? हमार वीडियो बताओ, तुम्हार वीडियो कौन सा है, हम देंगे। ᱯᱷᱟᱹᱜᱩ ᱠᱤᱥᱠᱩ, ᱟᱞᱮ ᱥᱮᱫ ᱨᱮ ᱟᱹᱵᱤᱱ ᱫᱚ ᱯᱩᱨᱟᱹ ᱠᱚ ᱴᱷᱤᱠᱟᱹ ᱟᱠᱟᱫ ᱵᱤᱱᱟ, ᱠᱟᱛᱷᱟ ᱨᱮ ᱠᱟᱛᱷᱟ ᱨᱮᱦᱚᱸ ᱟᱹᱵᱤᱱᱟᱜ ᱠᱟᱛᱷᱟ ᱞᱮ ᱞᱟᱹᱭ ᱠᱮᱫᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱜᱮᱢᱤᱝ ᱵᱚᱭ᱾ ᱦᱟᱭ ᱫᱟᱫᱟ᱾ ᱠᱚᱢᱮᱰᱤ, ᱡᱚᱦᱟᱨ ᱜᱮ ᱫᱟᱫᱟ, ᱡᱚᱦᱟᱨ ᱜᱮ᱾ ᱟᱥᱟᱢ ᱵᱚᱭ, ᱛᱷᱚᱲᱟ ᱚᱲᱟᱜ ᱥᱮᱱ ᱫᱮᱠᱷᱟᱣ ᱧᱚᱜ ᱵᱤᱱ᱾ ᱛᱷᱚᱲᱟ ᱚᱲᱟᱜ ᱥᱮᱱ ᱫᱮᱠᱷᱟᱣ ᱧᱚᱜ ᱵᱤᱱ᱾ ᱟᱪᱪᱷᱟ, ᱟᱪᱪᱷᱟ, ᱫᱩᱞᱟᱹᱲ ᱥᱳᱱᱟ ᱫᱟᱫᱟ, ᱡᱚᱦᱟᱨ ᱜᱮ᱾ ᱵᱟᱦᱞᱟ ᱢᱟᱹᱡᱷᱤ, ᱦᱟᱭ ᱫᱟᱫᱟ᱾ ᱟᱥᱟᱢ ᱵᱚᱭ, ᱛᱷᱚᱲᱟ ᱚᱲᱟᱜ ᱥᱮᱱ ᱫᱮᱠᱷᱟᱣ ᱧᱚᱜ ᱵᱤᱱ᱾ ᱴᱷᱤᱠ ᱜᱮᱭᱟ, ᱟᱫᱚ ᱱᱮᱴᱣᱟᱨᱠ ᱠᱟᱹᱴᱤᱡ ᱤᱥᱩᱭᱟᱭ, ᱴᱟᱴᱠᱟ ᱜᱮ ᱠᱟᱹᱴᱤᱜᱼᱟ, ᱟᱞᱚᱯᱮ ᱟᱹᱲᱤᱥᱚᱜ ᱛᱟᱵᱚᱱᱟ, ᱚᱲᱟᱜ ᱥᱮᱱᱤᱧ ᱫᱮᱠᱷᱟᱣ ᱧᱚᱜ ᱜᱮ᱾ ᱨᱟᱢᱟ ᱥᱚᱨᱮᱱ ᱚᱯᱷᱤᱥᱤᱭᱟᱞ ᱫᱟᱫᱟ, ᱦᱟᱭ᱾ ᱟᱨ ᱵᱤᱴᱤ ᱛᱤᱠᱤᱱ ᱫᱚ ᱪᱮᱫ ᱠᱤᱱ ᱪᱤᱠᱟᱹᱭᱟ? ᱩᱱᱠᱤᱱ ᱟᱹᱠᱤᱱᱟᱜ ᱠᱟᱹᱢᱤ ᱨᱮ ᱵᱮᱥᱛᱚ, ᱩᱱᱠᱤᱱ ᱤᱧ ᱫᱮᱠᱷᱟᱣ ᱧᱚᱜᱮᱫ ᱠᱤᱱᱟ᱾ ᱥᱤᱵ ᱥᱚᱝᱠᱚᱨ ᱦᱮᱢᱵᱨᱚᱢ, ᱫᱟᱫᱟ ᱵᱤᱴᱤ ᱫᱚ ᱪᱮᱫ ᱞᱮᱠᱟ ᱢᱮᱱᱟᱭᱟ? ᱵᱮᱥ ᱜᱮ ᱢᱮᱱᱟᱭᱟ᱾ ᱜᱮᱢᱤᱝ ᱵᱚᱭ, ᱚᱠᱟ ᱞᱮᱠᱟ ᱢᱮᱱᱟᱜ ᱵᱤᱱᱟ? ᱵᱮᱥ ᱜᱮ᱾ ᱦᱟᱲᱟᱢ ᱠᱚᱲᱟ, ᱱᱚᱣᱟ ᱠᱚᱢᱮᱰᱤ ᱵᱷᱤᱰᱤᱭᱳ ᱟᱹᱜᱩᱭ ᱵᱤᱱ ᱥᱮ ᱜᱚᱢᱠᱮ᱾ ᱥᱩᱠᱞᱟᱞ ᱢᱟᱨᱰᱤ, ᱦᱟᱯᱮ ᱦᱟᱯᱮ ᱫᱟᱹᱲ ᱯᱟᱨᱚᱢ ᱠᱮᱜᱼᱟᱭ᱾ ᱠᱮ ᱠᱮ ᱵᱷᱟᱭ, ᱰᱷᱮᱝᱠᱟᱞᱤᱧ ᱢᱚᱭᱩᱨᱵᱷᱚᱸᱡᱽ ᱠᱷᱚᱱ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱟᱣᱟ ᱱᱟᱣᱟ ᱠᱚᱢᱮᱰᱤ᱾ ᱤᱥᱞᱟᱢ ᱠᱟ ᱥᱩᱱᱤᱨᱟᱢ ᱵᱟᱹᱵᱩ, ᱜᱩᱰ ᱢᱚᱨᱱᱤᱝ᱾ ᱟᱯᱮᱨᱮᱱ ᱵᱟᱹᱵᱩ ᱠᱚᱲᱟ ᱚᱠᱟᱨᱮ ᱢᱮᱱᱟᱢᱟ? ᱚᱲᱟᱜ ᱨᱮ, ᱚᱲᱟᱜ ᱨᱮ᱾ ᱤᱥᱞᱟᱢᱯᱩᱨ ᱠᱟ ᱥᱩᱱᱟᱹᱨ, ᱡᱚᱦᱟᱨ ᱜᱮ᱾ ᱫᱤᱯᱩ ᱮᱥᱴᱤ ᱠᱳᱢᱯᱟᱱᱤ ᱠᱚᱢᱮᱰᱤ, ᱚᱠᱟᱨᱮᱱ ᱠᱟᱱᱟᱵᱤᱱ ᱫᱟᱫᱟ? ᱚᱠᱟᱨᱮᱱ? ᱢᱤᱫ ᱫᱷᱟᱣ ᱢᱟᱧ ᱞᱟᱹᱭ ᱠᱮᱜᱼᱟ, ᱮᱱᱛᱮ ᱨᱮᱦᱚᱸ ᱟᱨ ᱢᱤᱫ ᱫᱷᱟᱣ ᱤᱧ ᱞᱟᱹᱭᱮᱜᱼᱟ᱾ ᱩᱲᱤᱥᱥᱟ ᱥᱴᱮᱴ, ᱢᱚᱭᱩᱨᱵᱷᱚᱸᱡᱽ ᱰᱤᱥᱴ, ᱨᱟᱥᱜᱳᱵᱤᱱᱫᱯᱩᱨ ᱵᱞᱚᱠ, ᱱᱚᱲᱜᱚᱡᱟ ᱜᱨᱟᱢ ᱯᱚᱧᱪᱟᱭᱮᱛ, ᱠᱚᱲᱟᱯᱟᱲᱟ ᱟᱹᱛᱩ᱾ ᱫᱤᱯᱩ ᱮᱥᱴᱤ ᱠᱚᱢᱮᱰᱤ, ᱚᱠᱟᱨᱮᱱ ᱠᱟᱱᱟᱵᱤᱱ? ᱦᱮᱸ, ᱞᱟᱹᱭ ᱥᱚᱫᱚᱨ ᱠᱮᱜᱼᱟᱹᱧ᱾ ᱱᱚᱰᱮ ᱢᱟᱱᱰᱤ ᱵᱟᱹᱵᱩ, ᱫᱟᱫᱟ, ᱟᱵᱤᱱᱟᱜ ᱥᱴᱮᱡᱽ ᱯᱨᱳᱜᱨᱟᱢ ᱚᱠᱟ ᱠᱚᱨᱮ ᱢᱮᱱᱟᱜ ᱛᱟᱵᱤᱱᱟ? ᱱᱤᱛᱚᱜ ᱫᱚ ᱵᱟᱹᱱᱩᱜᱼᱟ᱾ ᱱᱚᱜᱼᱚᱭ ᱠᱤᱪᱷᱩ ᱫᱤᱱ ᱞᱟᱦᱟ ᱨᱮᱜᱮ ᱠᱤᱪᱷᱩ ᱜᱟᱱ ᱞᱤᱧ ᱠᱚᱨᱟᱣ ᱵᱟᱲᱟ ᱠᱮᱜᱼᱟ᱾ ᱱᱤᱛ ᱦᱟᱸᱜ ᱵᱟᱹᱱᱩᱜ ᱠᱟᱜᱼᱟ ᱥᱴᱮᱡᱽ ᱯᱨᱳᱜᱨᱟᱢ, ᱨᱤᱥᱮᱱᱴᱞᱤ ᱵᱟᱹᱱᱩᱜ ᱠᱟᱜᱼᱟ᱾ ᱵᱟᱹᱞᱤᱧ ᱥᱟᱵ ᱠᱟᱜᱼᱟ᱾ ᱟᱫᱚ ᱠᱟᱹᱴᱤᱡ ᱪᱮᱱᱮᱞ ᱪᱮᱛᱟᱱ ᱨᱮ ᱯᱷᱳᱠᱟᱥ ᱧᱚᱜ ᱦᱩᱭ ᱟᱠᱟᱱᱟ, ᱠᱟᱹᱴᱤᱡ ᱠᱟᱹᱢᱤ ᱵᱟᱲᱟ ᱦᱩᱭᱩᱜ ᱠᱟᱱᱟ᱾ It's me, good morning ᱫᱟᱫᱟ, ᱯᱷᱟᱹᱜᱩ ᱠᱤᱥᱠᱩ, ᱵᱟᱫᱩᱨ᱾ ᱱᱮᱛᱟᱨ ᱫᱚ ᱠᱟᱨᱴᱩᱱ ᱫᱚ ᱟᱹᱵᱤᱱ ᱵᱮᱱᱟᱣ ᱮᱫᱟ ᱪᱮ ᱵᱟᱝ? ᱥᱩᱴᱤᱝ ᱵᱟᱠᱷᱨᱟ ᱱᱚᱝᱠᱟ ᱵᱤᱡᱤ ᱵᱟᱲᱟ ᱦᱩᱭ ᱟᱠᱟᱱᱟ, ᱠᱟᱨᱴᱩᱱ ᱴᱟᱭᱤᱢ ᱩᱱᱟᱹᱜ ᱵᱟᱝ ᱥᱟᱹᱵᱤᱛᱚᱜ ᱠᱟᱱᱟ᱾ ᱱᱚᱜᱼᱚᱭ ᱱᱚᱛᱮ ᱨᱮᱵᱚᱱ ᱧᱮᱞ ᱫᱟᱲᱮᱭᱟᱠᱤᱱᱟ, ᱱᱚᱰᱮ ᱵᱤᱴᱤ ᱢᱩᱱᱜᱟᱹ ᱟᱲᱟᱜ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱᱟ, ᱵᱤᱴᱤ ᱢᱩᱱᱜᱟᱹ ᱟᱲᱟᱜ ᱮ ᱥᱤᱫᱮᱜᱼᱟᱭ᱾ ᱵᱤᱴᱤ, ᱱᱚᱰᱮ ᱦᱟᱭ ᱜᱚᱫ ᱠᱟᱜ ᱦᱟᱭ ᱢᱮ, ᱦᱟᱭ ᱢᱮ᱾ ᱱᱚᱰᱮ, ᱱᱚᱰᱮ ᱦᱟᱭ ᱢᱮ᱾ ᱦᱟᱭ ᱜᱚᱫ ᱠᱟᱜ ᱢᱮ᱾ ᱴᱷᱤᱠ, ᱴᱷᱤᱠ᱾ ᱵᱤᱴᱤ ᱦᱟᱭ ᱠᱮᱜᱼᱟᱭ᱾ ᱢᱩᱱᱜᱟᱹ ᱟᱲᱟᱜ ᱮᱢ ᱥᱤᱫᱮᱜᱼᱟ ᱵᱟ? ᱢᱩᱱᱜᱟᱹ ᱟᱲᱟᱜ ᱮ ᱥᱤᱫᱮᱜᱼᱟ᱾ ᱛᱮᱦᱮᱧᱟᱜ ᱟᱭᱴᱮᱢ ᱫᱚ ᱢᱩᱱᱜᱟᱹ ᱟᱲᱟᱜ᱾ ᱟᱨ ᱱᱚᱛᱮ ᱨᱮ ᱵᱤᱴᱤ ᱢᱟᱱᱮ ᱢᱩᱱᱜᱟᱹ ᱟᱲᱟᱜ ᱮ ᱥᱤᱫᱮᱜᱼᱟ᱾ ᱢᱟ, ᱡᱚᱦᱟᱨ ᱧᱚᱜ ᱠᱚ ᱢᱮ᱾ ᱱᱚᱛᱮ, ᱱᱚᱛᱮ᱾ ᱢᱮᱫ ᱫᱟᱜ ᱠᱚ ᱯᱮᱲᱮ ᱯᱮᱲᱮ ᱞᱤᱧᱟ, ᱪᱩᱞᱦᱟᱹ ᱵᱩᱴᱟᱹ ᱨᱮ ᱪᱩᱞᱦᱟᱹ ᱵᱩᱴᱟᱹ ᱨᱮ ᱫᱩᱲᱩᱵ ᱟᱠᱟᱱᱟᱭ ᱥᱮ, ᱢᱮᱫ ᱫᱟᱜ ᱯᱮᱲᱮ ᱯᱮᱲᱮ ᱜᱚᱫ ᱮᱱ ᱛᱟᱭᱟ᱾ ᱡᱚᱦᱟᱨ ᱜᱮ ᱥᱟᱱᱟᱢ ᱠᱚ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱱᱟᱯᱟᱭ ᱜᱮ, ᱡᱚᱛᱚ ᱜᱮ ᱱᱟᱯᱟᱭ ᱜᱮ ᱢᱮᱱᱟᱜ ᱠᱚᱣᱟ᱾ ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱢᱩᱱᱜᱟᱹ ᱟᱲᱟᱜ ᱠᱚ ᱦᱚᱫ ᱵᱟᱲᱟ ᱦᱩᱭᱩᱜ ᱠᱟᱱᱟ ᱛᱮᱦᱮᱧ᱾ ᱦᱳᱭ, ᱦᱳᱭ, ᱦᱳᱭ᱾ ᱟᱭᱴᱮᱢ ᱢᱮᱱᱟᱜᱼᱟ᱾ ᱛᱮᱦᱮᱧ ᱫᱚ ᱠᱟᱹᱴᱤᱡ ᱞᱮ ᱪᱷᱩᱴᱤ ᱠᱟᱜᱼᱟ᱾ ᱦᱳᱭ, ᱪᱷᱩᱴᱤ ᱠᱟᱜᱼᱟ ᱞᱮ, ᱥᱩᱴᱤᱝ ᱠᱚ ᱵᱟᱝ ᱥᱩᱴᱤᱝ ᱮᱜᱼᱟ᱾ ᱪᱮᱫ ᱟᱡ ᱜᱮ ᱪᱮᱫ ᱛᱟᱨ ᱨᱚᱲ ᱥᱟᱱᱟᱭᱮ ᱠᱟᱱᱟ ᱵᱤᱴᱤ, ᱞᱟᱹᱭ ᱢᱮ ᱪᱮᱫ? ᱟᱲᱟᱜ, ᱟᱲᱟᱜ᱾ ᱟᱲᱟᱜ ᱫᱮᱠᱷᱟᱣ ᱟᱠᱚ ᱢᱮ᱾ ᱟᱲᱟᱜ᱾ ᱧᱮᱞ ᱥᱟᱱᱟᱭᱮᱫ ᱠᱤᱱ ᱛᱟᱦᱮᱸᱫ᱾ ᱚᱲᱟᱜ ᱫᱚ ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ᱾ ᱚᱲᱟᱜ ᱫᱚ ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ᱾ ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ ᱚᱲᱟᱜ ᱫᱚ᱾ ᱟᱨ ᱱᱚᱣᱟ ᱫᱚ ᱜᱮᱴ ᱛᱟᱞᱮ, ᱱᱚᱣᱟ ᱫᱚ ᱜᱮᱴ᱾